ᱡᱚᱛᱚ ᱠᱚ ᱡᱚᱦᱟᱨ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ ᱱᱩᱭ ᱤᱧ ᱥᱟᱶ ᱢᱮᱱᱟᱭᱟ, ᱱᱩᱭ ᱟᱭᱟᱜ ᱧᱩᱛᱩᱢ ᱟᱨ ᱟᱹᱛᱩ ᱫᱤᱥᱚᱢ ᱟᱨ ᱩᱯᱨᱩᱢ ᱮ ᱞᱟᱹᱭ ᱛᱟᱭᱟ᱾ ᱟᱢ ᱞᱟᱹᱭ ᱢᱮ ᱡᱮ ᱟᱢ ᱚᱲᱟᱜ ᱠᱷᱚᱱ, ᱟᱹᱛᱩ ᱫᱤᱥᱚᱢ ᱢᱟᱲᱟᱝ ᱞᱟᱹᱭ ᱛᱟᱢ᱾ ᱟᱹᱛᱩ ᱫᱤᱥᱚᱢ ᱟᱨ ᱟᱢᱟᱜ ᱧᱩᱛᱩᱢ ᱮᱢ ᱢᱮ, ᱞᱟᱹᱭ ᱢᱮ᱾ ᱵᱟᱝ ᱫᱤᱥᱟᱹᱭᱮᱫᱟ᱾ ᱟᱢ ᱞᱟᱹᱭ ᱢᱮ᱾ ᱦᱤᱲᱤᱧ ᱠᱮᱫᱟᱢ, ᱞᱟᱹᱭ ᱞᱤᱫᱟᱹᱧ ᱵᱟᱨᱮᱰᱤ ᱟᱹᱛᱩ ᱧᱩᱛᱩᱢ ᱫᱚ᱾ ᱟᱨ ᱠᱟᱹᱢᱤ ᱦᱮᱡ ᱞᱮᱱᱟ ᱤᱧ ᱫᱚ ᱵᱚᱨᱫᱷᱚᱢᱟᱱ ᱥᱮᱫ᱾ ᱚᱱᱟ ᱛᱚ ᱠᱷᱤᱨᱳᱲ ᱟᱹᱛᱩ᱾ ᱦᱮᱸ, ᱚᱸᱰᱮ ᱠᱷᱚᱱ ᱛᱤᱱᱟᱹᱜ ᱫᱤᱱᱮᱢ ᱠᱟᱹᱢᱤ ᱠᱮᱜᱼᱟ? ᱚᱸᱰᱮ 2 ᱫᱤᱱ ᱜᱮ ᱠᱟᱹᱢᱤ ᱞᱮᱫᱟ᱾ 2 ᱫᱤᱱᱮᱢ ᱠᱟᱹᱢᱤ ᱠᱮᱫᱟ᱾ ᱟᱨ ᱚᱸᱰᱮ ᱠᱷᱚᱱ ᱵᱚᱞᱮ ᱛᱚ ᱯᱷᱳᱱ ᱦᱮᱡ ᱮᱱᱟ ᱚᱲᱟᱜ ᱠᱷᱚᱱ᱾ ᱛᱚ ᱚᱸᱰᱮ ᱠᱷᱚᱱᱮᱢ ᱩᱰᱩᱠ ᱮᱱᱟ, ᱛᱚ ᱪᱮᱫ ᱨᱮᱢ ᱫᱮᱡ ᱮᱱᱟ? ᱚᱸᱰᱮ ᱠᱷᱚᱱ ᱩᱰᱩᱠ ᱮᱱᱟ ᱫᱚ ᱤᱭᱟᱹ ᱨᱤᱧ ᱫᱮᱡ ᱮᱱᱟ, ᱴᱮᱢᱯᱩ ᱨᱮ ᱫᱮᱡ ᱮᱱᱟᱹᱧ᱾ ᱴᱮᱢᱯᱩ ᱨᱮ᱾ ᱟᱨ ᱩᱥᱠᱮ ᱵᱟᱫ ᱚᱸᱰᱮ ᱠᱷᱚᱱ ᱚᱠᱟᱢ ᱦᱮᱡ ᱮᱱᱟ? ᱤᱭᱟᱹ, ᱪᱮᱫ ᱠᱚ ᱢᱮᱛᱟᱜ ᱠᱟᱱᱟ ᱚᱸᱰᱮ, ᱠᱚᱲᱢᱚᱱ ᱥᱮ ᱪᱮᱫ ᱠᱚ ᱢᱮᱛᱟᱜ ᱠᱟᱱᱟ ᱚᱱᱟ, ᱚᱸᱰᱮ ᱤᱭᱟᱹ ᱨᱮ ᱵᱚᱥ ᱨᱮ ᱫᱮᱡ ᱮᱱᱟᱹᱧ᱾ ᱦᱮᱸ, ᱵᱚᱥ ᱨᱮᱢ ᱫᱮᱡ ᱮᱱᱟ, ᱩᱥᱠᱮ ᱵᱟᱫ ᱦᱮᱡ ᱚᱠᱟᱨᱮᱢ ᱮᱱᱟᱹᱧ᱾ ᱯᱷᱮᱰ ᱮᱱᱟ? ᱯᱷᱮᱰ? ᱦᱮᱸ᱾ ᱯᱷᱮᱰ ᱵᱚᱨᱫᱷᱚᱢᱟᱱ᱾ ᱵᱚᱨᱫᱷᱚᱢᱟᱱ ᱨᱮ᱾ ᱵᱚᱨᱫᱷᱚᱢᱟᱱ ᱯᱷᱮᱰ ᱠᱟᱛᱮ? ᱵᱚᱨᱫᱷᱚᱢᱟᱱ ᱯᱷᱮᱰ ᱠᱟᱛᱮ ᱫᱚ ᱟᱨᱦᱚᱸ ᱴᱨᱮᱱ ᱨᱮ ᱫᱮᱡ ᱮᱱᱟᱹᱧ᱾ ᱴᱨᱮᱱ ᱨᱮᱢ ᱫᱮᱡ ᱮᱱᱟ? ᱟᱪᱪᱷᱟ, ᱴᱨᱮᱱ, ᱩᱥᱠᱮ ᱵᱟᱫ ᱚᱠᱟᱢ ᱪᱟᱞᱟᱣᱮᱱᱟ? ᱴᱨᱮᱱ ᱨᱮ ᱯᱷᱮᱰ ᱠᱟᱛᱮ ᱫᱚ ᱩᱱᱤ ᱫᱚᱢ ᱪᱟᱞᱟᱣ ᱮᱱᱟᱹᱧ ᱨᱟᱸᱪᱤ, ᱫᱷᱟᱱᱵᱟᱫᱽ᱾ ᱨᱟᱸᱪᱤᱢ ᱪᱟᱞᱟᱣᱮᱱᱟ? ᱨᱟᱸᱪᱤ, ᱫᱷᱟᱱᱵᱟᱫᱽ, ᱚᱠᱟ ᱠᱚᱨᱮ ᱪᱚ ᱫᱟᱬᱟ ᱵᱟᱲᱟᱭ ᱠᱟᱹᱱᱟᱹᱧ᱾ ᱩᱥᱠᱮ ᱵᱟᱫ ᱟᱢ ᱟᱢᱟᱜ ᱰᱟᱦᱟᱨ ᱠᱚᱨᱮ ᱠᱚ ᱡᱚᱢ ᱧᱩ ᱞᱮᱫᱟᱢ ᱥᱮ ᱵᱟᱝᱜᱮ? ᱰᱟᱦᱟᱨ ᱠᱚᱨᱮ ᱫᱚ ᱪᱮᱫ ᱦᱚᱸ ᱵᱟᱝ ᱡᱚᱢ ᱧᱩ ᱞᱤᱫᱟᱹᱧ, ᱵᱟᱨᱭᱟ ᱯᱮᱸᱭᱟᱡᱽ ᱧᱟᱢ ᱞᱤᱫᱟᱹᱧ, ᱤᱱᱟᱹᱜᱮ ᱡᱚᱢ ᱞᱤᱫᱟᱹᱧ᱾ ᱪᱮᱫ ᱮᱢ ᱧᱟᱢ ᱞᱮᱫᱟ? ᱯᱮᱸᱭᱟᱡᱽ᱾ ᱯᱮᱸᱭᱟᱡᱽ᱾ ᱟᱨ ᱟᱢ ᱴᱷᱮᱱ ᱯᱚᱭᱥᱟ ᱠᱚ? ᱯᱚᱭᱥᱟ ᱠᱚ ᱵᱟᱝ ᱛᱟᱦᱮᱸ ᱠᱟᱱᱟ, ᱛᱟᱦᱮᱸ ᱠᱟᱱᱟ ᱚᱱᱟ ᱫᱚᱠᱚ ᱠᱚᱭ ᱪᱟᱵᱟ ᱠᱤᱫᱤᱧᱟ᱾ ᱢᱟᱱᱮ ᱪᱮᱫ ᱜᱮ ᱵᱟᱢ ᱡᱚᱢ ᱞᱮᱫᱟ? ᱵᱟᱝ᱾ ᱩᱥᱠᱮ ᱵᱟᱫ? ᱠᱚᱭ ᱠᱟᱛᱮ 2 ᱫᱤᱱ ᱡᱚᱢ ᱞᱤᱫᱟᱹᱧ᱾ ᱦᱮᱸ᱾ ᱵᱟᱨ ᱫᱚᱢ ᱵᱚᱞᱮ᱾ ᱚᱱᱟ ᱥᱤᱸᱫᱽᱨᱤ ᱟᱹᱛᱩ ᱥᱮ ᱪᱮᱫ ᱠᱚ ᱢᱮᱛᱟᱜ ᱠᱟᱱᱟ ᱚᱱᱛᱮ ᱨᱮ᱾ ᱢᱤᱫ ᱫᱚᱢ ᱯᱤᱴᱷᱟᱹ ᱮᱢᱟᱫᱤᱧᱟᱹ ᱠᱚ, ᱢᱤᱫ ᱫᱚᱢ ᱫᱚ ᱫᱟᱠᱟ ᱮᱢᱟᱫᱤᱧᱟᱹ ᱠᱚ᱾ ᱦᱮᱸ᱾ ᱛᱚ ᱩᱱᱠᱩ ᱪᱤᱞᱤ ᱠᱚ ᱛᱟᱦᱮᱸ ᱠᱟᱱᱟ? ᱪᱤᱞᱤ ᱡᱟᱹᱛ ᱪᱚᱠᱚ ᱛᱟᱦᱮᱸ ᱠᱟᱱᱟ ᱩᱱᱠᱩ, ᱪᱤᱠᱟᱹᱢ ᱢᱮᱱ ᱠᱮᱭᱟ, ᱫᱤᱠᱩ ᱠᱟᱱᱟ ᱠᱚ ᱥᱮᱠᱚ ᱦᱚᱣᱟᱨ ᱠᱟᱱᱟ, ᱪᱤᱞᱤ ᱡᱟᱹᱛ ᱠᱚ ᱛᱟᱦᱮᱸ ᱠᱟᱱᱟ᱾ ᱢᱟᱱᱮ ᱫᱤᱠᱩ ᱛᱮᱜᱮ ᱠᱚ ᱨᱚᱲᱟᱫ ᱢᱮᱭᱟ? ᱦᱮᱸ᱾ ᱟᱪᱪᱷᱟ᱾ ᱛᱚ ᱟᱢ ᱚᱠᱟ ᱠᱷᱚᱱ, ᱢᱟᱱᱮ ᱚᱠᱟᱨᱮᱢ ᱦᱮᱡ, ᱱᱚᱰᱮ ᱵᱳᱠᱟᱨᱳ ᱪᱮᱫ ᱞᱮᱠᱟᱨᱮᱢ ᱦᱮᱡ ᱮᱱᱟ? ᱵᱳᱠᱟᱨᱳ ᱛᱟᱲᱟᱢ ᱛᱮ ᱦᱮᱡ ᱮᱱᱟᱹᱧ᱾ ᱚᱠᱟ ᱠᱷᱚᱡ? ᱫᱷᱟᱱᱵᱟᱫᱽ ᱠᱷᱚᱡ᱾ ᱫᱷᱟᱱᱵᱟᱫᱽ ᱠᱷᱚᱡ᱾ ᱟᱨ ᱵᱳᱠᱟᱨᱳ ᱨᱮ ᱛᱤᱱᱟᱹᱜ ᱫᱤᱱᱮᱢ ᱛᱟᱦᱮᱸᱭᱮᱱᱟ? ᱛᱟᱦᱮᱸᱭᱮᱱᱟᱹᱧ ᱚᱸᱰᱮ ᱢᱤᱫ ᱧᱤᱫᱟᱹ᱾ ᱢᱤᱫ ᱧᱤᱫᱟᱹ ᱜᱮᱢ ᱛᱟᱦᱮᱸ ᱠᱟᱱᱟ ᱵᱚᱞᱮ? ᱴᱷᱤᱠ᱾ ᱟᱨ ᱡᱮ ᱤᱧ ᱥᱟᱶ ᱚᱸᱰᱮ ᱧᱟᱯᱟᱢ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱢᱚᱡᱽ ᱜᱮ᱾ ᱦᱮᱸ᱾ ᱪᱮᱫ ᱞᱮᱠᱟᱨᱮᱢ ᱧᱟᱯᱟᱢ ᱮᱱᱟ ᱟᱢ ᱫᱚ ᱚᱸᱰᱮ? ᱨᱚᱲ ᱟᱸᱡᱚᱢ ᱴᱷᱤᱠ ᱠᱤᱫᱟᱹᱧ ᱵᱚᱞᱮ ᱱᱩᱠᱩ ᱟᱞᱮ ᱦᱚᱲ ᱠᱟᱱᱟ ᱠᱚ᱾ ᱦᱮᱸ᱾ ᱵᱷᱟᱥᱟ ᱟᱸᱡᱚᱢ ᱴᱷᱤᱠ ᱠᱮᱫᱟ, ᱟᱫᱚᱧ ᱢᱮᱱᱫᱟ, ᱤᱧ ᱢᱟ ᱨᱮᱸᱜᱮᱡ ᱤᱫᱤᱧ ᱠᱟᱱᱟ, ᱦᱚᱨ ᱢᱟ ᱵᱟᱹᱧ ᱧᱮᱞ ᱠᱟᱜ, ᱵᱟᱹᱧ ᱦᱮᱡ ᱵᱟᱲᱟᱣ ᱠᱟᱱᱟ᱾ ᱦᱮᱸ᱾ ᱟᱫᱚᱧ ᱢᱮᱱᱫᱟ, ᱦᱟᱯᱳᱭ ᱪᱟᱞᱟᱣ ᱞᱮᱱ ᱜᱮ, ᱠᱩᱞᱤ ᱞᱮᱠᱤᱱ ᱜᱮ ᱚᱠᱟ ᱨᱮᱱ ᱠᱟᱱᱟ ᱠᱚ᱾ ᱟᱫᱚ ᱧᱟᱯᱟᱢ ᱠᱮᱫ ᱠᱚᱣᱟ, ᱟᱫᱚ ᱴᱷᱤᱠ ᱜᱮ ᱚᱱᱮ ᱵᱤᱥᱠᱩᱴ ᱠᱚ ᱟᱹᱜᱩ ᱟᱹᱫᱤᱧᱟ, ᱠᱩᱞᱤ ᱵᱟᱲᱟ ᱠᱟᱛᱮ ᱡᱚᱢ ᱠᱤᱫᱟᱹᱧ᱾ ᱤᱱᱟᱹ ᱠᱟᱛᱮ ᱦᱳᱴᱮᱞ ᱞᱮ ᱪᱟᱞᱟᱣᱱᱟ, ᱦᱳᱴᱮᱞ ᱨᱮᱦᱚᱸ ᱫᱟᱠᱟ ᱞᱮ ᱡᱚᱢ ᱠᱮᱫᱟ᱾ ᱟᱨ ᱱᱚᱜᱼᱚᱭ ᱮᱱᱛᱮ ᱟᱹᱜᱩ ᱠᱤᱫᱤᱧ ᱠᱚ ᱱᱚᱰᱮ, ᱪᱮᱫ ᱠᱚ ᱢᱮᱛᱟᱜ ᱠᱟᱱᱟ, ᱪᱮᱫ ᱟᱹᱛᱩ? ᱢᱩᱰᱷᱟᱱᱵᱟᱲᱤ ᱵᱟᱝ? ᱚᱸᱰᱮ ᱜᱮ ᱢᱤᱱᱟᱹᱧᱟ᱾ ᱟᱫᱚ ᱱᱚᱜᱼᱚᱭ ᱛᱮᱦᱮᱧ ᱫᱚ ᱵᱚᱞᱮ ᱪᱟᱞᱟᱜ ᱞᱟᱹᱜᱤᱫ ᱟᱡ ᱜᱮ ᱢᱮᱱᱫᱟ ᱚᱸᱰᱮ ᱠᱷᱚᱡ ᱜᱟᱹᱰᱤ ᱞᱟᱜᱟᱜᱼᱟ᱾ ᱟᱫᱚ ᱪᱟᱞᱟᱜ ᱞᱟᱹᱜᱤᱫ ᱤᱭᱟᱹᱛᱮ ᱚᱱᱮᱧ ᱯᱷᱳᱱ ᱠᱮᱫᱟ ᱤᱧᱦᱚᱸ ᱚᱸᱰᱮ ᱤᱧᱨᱮᱱ ᱠᱚᱲᱟ ᱴᱷᱮᱡ, ᱚᱠᱟ ᱫᱚ ᱟᱡ ᱢᱟ ᱛᱟᱠᱚ ᱴᱷᱮᱡ ᱛᱟᱦᱮᱱᱚᱜ ᱠᱟᱱ ᱚᱸᱰᱮ᱾ ᱟᱫᱚᱭ ᱦᱮᱸ ᱠᱮᱫᱟ ᱮᱱᱛᱮ ᱩᱱᱤ ᱦᱚᱸ᱾ ᱟᱫᱚ ᱦᱮᱸ ᱢᱟ, ᱟᱫᱚᱧ ᱢᱮᱛᱟ ᱫᱮᱭᱟ ᱯᱷᱳᱱ ᱯᱷᱳᱱ ᱛᱮ ᱱᱟᱦᱟᱜ ᱤᱧ ᱪᱟᱞᱟᱜᱼᱟ᱾ ᱟᱫᱚ ᱯᱷᱳᱱ ᱢᱟ ᱤᱧᱟᱹᱜ ᱢᱟ ᱵᱟᱹᱱᱩᱜ, ᱠᱷᱟᱹᱞᱤ ᱯᱷᱳᱱ ᱱᱚᱢᱵᱚᱨ ᱱᱩᱭᱟᱜ ᱤᱧ ᱤᱫᱤ ᱛᱟᱨᱟᱭᱟ᱾ ᱟᱨ ᱪᱟᱞᱟᱣ ᱛᱤᱭᱳᱜ ᱞᱮᱠᱷᱟᱱ ᱱᱩᱭ ᱦᱚᱸᱧ ᱯᱷᱳᱱ ᱟᱭᱟ, ᱢᱮᱛᱟᱭᱟᱹᱧ ᱵᱚᱞᱮ ᱡᱮ ᱤᱧ ᱱᱚᱜᱼᱚᱭ ᱤᱧ ᱦᱮᱡ ᱛᱤᱭᱳᱜ ᱠᱤᱫᱟᱹᱧ᱾ ᱦᱮᱸ, ᱟᱨ ᱱᱚᱰᱮᱢ ᱛᱟᱦᱮᱸᱭᱮᱱᱟ ᱡᱮ ᱱᱚᱰᱮ ᱤᱧᱟᱹᱜ ᱚᱲᱟᱜ ᱨᱮ, ᱛᱚ ᱪᱮᱫ ᱞᱮᱠᱟᱢ ᱟᱹᱭᱠᱟᱹᱣ ᱠᱮᱜᱼᱟ? ᱡᱚᱢ ᱧᱩ ᱠᱚ? ᱡᱚᱢ ᱧᱩ, ᱛᱟᱦᱮᱱ ᱪᱟᱦᱮ ᱡᱟᱦᱟᱸ ᱞᱮᱠᱟ ᱜᱮ, ᱪᱮᱫ ᱞᱮᱠᱟᱢ ᱵᱩᱡᱷᱟᱹᱣ ᱠᱮᱜᱼᱟ? ᱢᱚᱡᱽ ᱜᱮᱧ ᱟᱹᱭᱠᱟᱹᱣ ᱠᱮᱫᱟ, ᱡᱟᱦᱟᱱ ᱫᱤᱠᱠᱟᱛ ᱫᱚ ᱵᱟᱝ, ᱡᱟᱦᱟᱱᱟᱜ ᱫᱚ ᱢᱚᱡᱽ ᱜᱮ᱾ ᱡᱟᱦᱟᱱᱟᱜ ᱫᱤᱠᱠᱟᱛ ᱫᱚ ᱪᱮᱫ ᱦᱚᱸ ᱵᱟᱝ, ᱢᱚᱡᱽ ᱜᱮ᱾ ᱟᱪᱪᱷᱟ, ᱡᱚᱠᱷᱚᱱ ᱡᱮᱭᱥᱮ ᱠᱤ ᱟᱢ ᱞᱮᱠᱟ ᱟᱨᱚ ᱦᱚᱲ ᱦᱚᱸ ᱡᱩᱫᱤ ᱠᱚ ᱟᱫ ᱟᱠᱟᱱᱟ, ᱮᱱᱠᱷᱟᱱ ᱟᱨ ᱦᱚᱲ ᱦᱚᱸ ᱡᱟᱦᱟᱸᱭ ᱠᱚ ᱧᱟᱢ ᱠᱚᱣᱟ, ᱛᱚ ᱩᱱᱠᱩ ᱞᱟᱹᱜᱤᱫ ᱟᱢ ᱪᱮᱫ ᱮᱢ ᱢᱮᱱᱟ? ᱩᱱᱠᱩ ᱞᱟᱹᱜᱤᱫ ᱦᱚᱸ ᱡᱮᱢᱚᱱ ᱱᱚᱝᱠᱟ ᱜᱮ ᱢᱚᱡᱽ ᱠᱚ ᱧᱟᱯᱟᱢ ᱞᱮᱠᱚ ᱠᱷᱟᱡ ᱟᱨ ᱠᱚ ᱮᱢᱟᱣᱟᱠᱚ ᱠᱷᱟᱡ ᱡᱚᱢ ᱧᱩ, ᱩᱱᱠᱩ ᱠᱚᱦᱚᱸ ᱢᱚᱡᱽ ᱜᱮ ᱡᱮᱢᱚᱱ ᱠᱚ ᱛᱟᱦᱮᱸ ᱠᱚᱜ ᱢᱟ, ᱥᱮ ᱡᱚᱛᱚ ᱦᱚᱲ ᱜᱮ, ᱟᱵᱚ ᱠᱚᱦᱚᱸ, ᱥᱟᱱᱟᱢ ᱠᱚᱜᱮ, ᱡᱚᱛᱚ ᱠᱚᱜᱮ ᱡᱚᱦᱟᱨ᱾ ᱟᱨ ᱚᱱᱠᱟ ᱢᱚᱡᱽ ᱜᱮ ᱡᱮᱢᱚᱱ ᱵᱚᱱ ᱛᱟᱦᱮᱱ ᱢᱟ ᱟᱵᱚ ᱦᱚᱲ ᱦᱚᱲ ᱫᱚ ᱮᱱᱛᱮᱫ᱾ ᱪᱮᱫᱟᱜ ᱫᱤᱠᱩ ᱦᱚᱸ ᱵᱟᱠᱚ ᱨᱚᱲ ᱟᱵᱚᱱ ᱠᱟᱱᱟ, ᱨᱚᱲ ᱠᱟᱛᱮ ᱦᱚᱸ ᱱᱚᱜᱼᱚᱭ ᱵᱟᱠᱚ ᱮᱢᱚᱜ ᱞᱟᱹᱜᱤᱫᱚᱜ ᱠᱟᱱᱟ᱾ ᱟᱨ ᱟᱵᱚ ᱦᱚᱲ ᱫᱚ ᱱᱚᱜᱼᱚᱭ ᱧᱟᱢ ᱠᱤᱫᱤᱧᱟ, ᱧᱟᱢ ᱠᱟᱛᱮ ᱱᱚᱜᱼᱚᱭ ᱟᱹᱜᱩ ᱠᱟᱛᱮ ᱱᱚᱜᱼᱚᱭ ᱡᱚᱢ ᱧᱩ ᱦᱚᱪᱚ ᱠᱤᱫᱤᱧᱟ, ᱟᱨ ᱱᱚᱜᱼᱚᱭ ᱱᱤᱛ ᱦᱟᱹᱵᱤᱡ ᱛᱮ ᱢᱚᱡᱽ ᱜᱮ ᱢᱤᱱᱟᱹᱧᱟ᱾ ᱟᱨ ᱱᱚᱜᱼᱚᱭ ᱛᱮᱦᱮᱧ ᱫᱚ ᱮᱱᱛᱮᱫ ᱪᱟᱞᱟᱜ ᱞᱟᱹᱜᱤᱫ ᱛᱮ ᱢᱮᱱ ᱠᱟᱜ ᱛᱮ ᱚᱱᱮ ᱯᱷᱳᱱ ᱠᱮᱫᱟᱭ, ᱞᱟᱜᱟ ᱦᱚᱪᱚ ᱠᱤᱫᱤᱧᱟ ᱟᱡ ᱜᱮ ᱵᱚᱞᱮ᱾ ᱜᱟᱞᱢᱟᱨᱟᱣ ᱱᱟᱹᱧ ᱤᱧᱨᱮᱱ ᱠᱚᱲᱟ ᱥᱚᱸᱜᱮ, ᱩᱱᱤ ᱟᱡ ᱢᱟᱢᱟ ᱛᱟᱠᱚ ᱴᱷᱮᱡ ᱢᱮᱱᱟᱭᱟ᱾ ᱟᱫᱚᱧ ᱢᱮᱱᱫᱟ, ᱦᱮᱸ ᱢᱟ᱾ ᱟᱫᱚ ᱤᱧᱟᱹᱜ ᱯᱷᱳᱱ ᱢᱟ ᱵᱟᱹᱱᱩᱜ, ᱠᱷᱟᱹᱞᱤ ᱱᱩᱭᱟᱜ ᱱᱚᱢᱵᱚᱨ ᱤᱫᱤᱭᱟᱹᱧ ᱟᱨ ᱪᱟᱞᱟᱜ ᱟᱹᱧ ᱮᱱᱛᱮᱫ, ᱛᱤᱱᱟᱹᱜ ᱡᱷᱟᱹᱞ ᱪᱟᱞᱟᱣ ᱫᱟᱲᱮᱭᱟᱜ ᱟᱹᱧ, ᱛᱤᱭᱟᱹᱜᱟᱹᱧ ᱥᱮ ᱵᱟᱹᱧ ᱛᱤᱭᱟᱹᱜᱟ ᱮᱱᱛᱮᱫ, ᱟᱨ ᱠᱷᱟᱡ ᱨᱮᱦᱚᱸ ᱡᱟᱦᱟᱸᱭᱟᱜ ᱛᱮ ᱯᱷᱳᱱᱟᱹᱧ, ᱱᱩᱭ ᱴᱷᱮᱡ ᱦᱚᱸ ᱥᱮ ᱟᱨ ᱦᱟᱸᱰᱮ ᱦᱚᱸ ᱯᱷᱳᱱ ᱜᱤᱭᱟᱹᱧ, ᱦᱟᱸᱰᱮᱱᱟᱜ ᱱᱚᱢᱵᱚᱨ ᱢᱟ ᱫᱤᱥᱟᱹᱭᱮᱫ ᱜᱤᱭᱟᱹᱧ, ᱱᱩᱭᱟᱜ ᱱᱚᱢᱵᱚᱨ ᱫᱚ ᱵᱟᱝ ᱵᱟᱲᱟᱭᱟᱹᱧ ᱟᱨ ᱤᱧᱟᱹᱜ ᱢᱳᱵᱟᱭᱤᱞ ᱫᱚ ᱵᱟᱹᱱᱩᱜᱼᱟ᱾ ᱛᱟᱦᱮᱸ ᱠᱟᱱ ᱜᱮᱭᱟ, ᱚᱱᱟ ᱫᱚ ᱤᱛᱠᱤᱨ ᱠᱮᱫᱟ ᱠᱚ᱾ ᱱᱚᱣᱟ ᱟᱪᱪᱷᱟ, ᱟᱞᱮ ᱟᱹᱛᱩ ᱫᱤᱥᱚᱢ ᱚᱠᱟ ᱞᱮᱠᱟᱢ ᱧᱮᱞ ᱠᱮᱜᱼᱟ ᱟᱨ ᱚᱠᱟ ᱞᱮᱠᱟ ᱫᱚ, ᱢᱟᱱᱮ, ᱱᱟᱯᱟᱭ ᱢᱮᱱᱟᱜᱼᱟ ᱥᱮ ᱠᱤ ᱵᱟᱝ ᱱᱟᱯᱟᱭ ᱢᱮᱱᱟᱜᱼᱟ? ᱱᱚᱣᱟ ᱫᱤᱥᱚᱢ ᱱᱟᱯᱟᱭ ᱜᱮ ᱢᱮᱱᱟᱜᱼᱟ ᱟᱨ ᱢᱚᱡᱽ ᱜᱮ ᱟᱨ ᱢᱮᱱᱟᱜᱼᱟ᱾ ᱟᱞᱮ ᱱᱚᱣᱟ ᱟᱹᱛᱩ ᱨᱮᱱ ᱦᱚᱲ ᱠᱚ ᱪᱮᱫ ᱞᱮᱠᱟᱢ ᱵᱩᱡᱷᱟᱹᱣ ᱠᱮᱫ ᱠᱚᱣᱟ? ᱢᱚᱡᱽ ᱜᱮ᱾ ᱢᱚᱡᱽ ᱜᱮ᱾ ᱡᱟᱦᱟᱱ ᱜᱟᱞᱚᱛ ᱫᱚ ᱱᱤᱛ ᱦᱟᱹᱵᱤᱡ ᱛᱮ ᱪᱮᱫ ᱦᱚᱸ ᱵᱟᱠᱚ ᱢᱮᱱ ᱠᱟᱫᱟ, ᱟᱨ ᱜᱟᱛᱮᱜ ᱞᱟᱹᱜᱤᱫ ᱛᱮᱦᱚᱸ ᱜᱟᱛᱮᱜ ᱠᱟᱱ ᱜᱮᱭᱟ ᱠᱚ, ᱵᱟᱝ ᱢᱮᱱᱛᱮ ᱫᱚ ᱵᱟᱝ, ᱜᱟᱛᱮᱜ ᱠᱟᱱ ᱜᱮᱭᱟ ᱠᱚ᱾ ᱟᱨ ᱠᱟᱹᱢᱤ ᱵᱟᱲᱟ ᱜᱮ ᱥᱚᱢᱚᱭ ᱦᱩᱭ ᱞᱮᱱᱠᱷᱟᱱ ᱫᱚ ᱠᱟᱹᱢᱤ ᱵᱟᱲᱟᱭᱮᱫ ᱠᱟᱱ ᱜᱮᱭᱟ ᱠᱚ᱾ ᱟᱫᱚ ᱚᱱᱠᱟ ᱜᱮ ᱡᱚᱛᱚ ᱦᱚᱲ ᱧᱟᱯᱟᱢ ᱦᱩᱭ ᱞᱮᱱᱠᱷᱟᱡ, ᱡᱟᱦᱟᱸ ᱨᱮ ᱟᱫ ᱦᱚᱲ ᱪᱟᱞᱟᱣ ᱞᱮᱱᱠᱷᱟᱡ ᱫᱚ ᱧᱟᱯᱟᱢ ᱠᱟᱛᱮ ᱜᱟᱞᱢᱟᱨᱟᱣ ᱵᱟᱲᱟ ᱞᱮᱠᱷᱟᱡ, ᱟᱨ ᱥᱮ ᱡᱚᱢ ᱧᱩ ᱠᱚᱦᱚᱸ ᱛᱟᱦᱮᱸ ᱞᱮᱱ ᱠᱷᱟᱡ ᱮᱢᱟᱭ ᱠᱷᱟᱡ, ᱚᱱᱠᱟ ᱜᱮ ᱡᱟᱜᱮ ᱠᱟᱹᱢᱤ ᱠᱚ ᱛᱟᱦᱮᱱ ᱠᱷᱟᱡ ᱠᱟᱹᱢᱤ ᱜᱚᱲᱚ ᱠᱚᱦᱚᱸ ᱦᱩᱭᱩᱜ ᱜᱮᱭᱟ᱾ ᱟᱨ ᱚᱱᱠᱟ ᱜᱮ ᱡᱮᱢᱚᱱ ᱯᱷᱳᱱ ᱠᱚᱛᱮ, ᱯᱷᱳᱱ ᱠᱚ ᱛᱟᱦᱮᱱ ᱠᱷᱟᱡ ᱫᱚ ᱟᱨᱦᱚᱸ ᱠᱩᱞ ᱜᱚᱫ ᱠᱟᱠᱚᱣᱟ ᱠᱚ, ᱚᱠᱟᱨᱮᱱ ᱠᱟᱱᱟᱢ ᱵᱟᱝ ᱠᱟᱱᱟᱢ᱾ ᱛᱚ ᱛᱮᱦᱮᱧ ᱟᱢ ᱚᱲᱟᱜ ᱮᱢ ᱪᱟᱞᱟᱜ ᱠᱟᱱᱟ, ᱛᱚ ᱪᱟᱞᱟᱜ ᱞᱟᱦᱟᱨᱮ ᱪᱮᱫ ᱠᱚᱢ ᱥᱚᱪ ᱠᱟᱫᱟ, ᱢᱟᱱᱮ ᱪᱮᱫ ᱠᱚ ᱞᱟᱹᱭ ᱵᱟᱲᱟ ᱠᱟᱛᱮᱢ ᱪᱟᱞᱟᱜᱼᱟ? ᱱᱚᱸᱰᱮ? ᱦᱮᱸ, ᱤᱧ ᱡᱮ ᱪᱮᱫ ᱠᱚᱢ ᱞᱟᱹᱭ ᱦᱚᱴᱚᱣᱟᱹᱧᱟ, ᱪᱮᱫ ᱠᱚ ᱤᱭᱟᱹᱢ ᱤᱢᱟᱹᱧ ᱦᱚᱴᱚᱣᱟᱹᱧᱟ ᱡᱮ ᱟᱨᱮᱢ ᱪᱟᱞᱟᱜᱼᱟ? ᱞᱟᱹᱭ ᱦᱚᱴᱚᱣᱟᱢᱟᱹᱧ, ᱪᱮᱫᱟᱜ ᱡᱮ ᱟᱢ ᱢᱮᱱ ᱠᱮᱫᱟ ᱱᱚᱛᱮ ᱟᱹᱰᱤ ᱠᱚᱢ ᱠᱚᱢ, ᱟᱹᱰᱤ ᱫᱟᱢ ᱫᱟᱢ ᱠᱚ ᱧᱟᱢᱚᱜ ᱠᱟᱱᱟ, ᱱᱩᱠᱩ ᱥᱤᱢ ᱠᱚ, ᱠᱟᱹᱥᱤ ᱡᱤᱞ ᱠᱚ ᱟᱹᱰᱤ ᱫᱚᱨ ᱱᱚᱛᱮ ᱫᱚ ᱪᱟᱞᱟᱜ ᱠᱟᱱᱟ, ᱟᱨ ᱚᱱᱛᱮ ᱢᱟ ᱠᱚᱢ ᱠᱚᱢ ᱛᱮᱜᱮ ᱠᱚ ᱥᱤᱢ ᱥᱟᱺᱰᱤ ᱠᱚᱦᱚᱸ ᱠᱚ ᱧᱟᱢᱚᱜ ᱠᱟᱱᱟ᱾ ᱟᱫᱚ ᱡᱟᱦᱟᱱᱟᱜ ᱪᱟᱞᱟᱣ ᱛᱤᱭᱳᱜ ᱞᱮᱠᱷᱟᱡ ᱤᱧ ᱯᱷᱳᱱ ᱞᱮᱠᱷᱟᱡ ᱤᱧ ᱟᱨ ᱩᱱᱠᱩ ᱠᱚᱧ ᱡᱚᱜᱟᱲ ᱞᱮᱠᱚ ᱠᱷᱟᱡ ᱟᱨ ᱦᱮᱸ ᱞᱮᱠᱷᱟᱡ ᱛᱚᱵᱮ ᱟᱨᱦᱚᱸ ᱥᱟᱯᱞᱟᱭ ᱦᱩᱭᱩᱜᱼᱟ᱾ ᱟᱵᱚ ᱦᱚᱲ ᱦᱚᱯᱚᱱᱟᱜ ᱫᱚ ᱚᱱᱮ ᱠᱚ ᱢᱮᱱᱟ ᱯᱟᱭᱥᱟ ᱠᱟᱹᱢᱤ ᱦᱩᱭᱩᱜᱼᱟ ᱮᱱᱛᱮᱫ᱾ ᱟᱵᱚ ᱢᱟ ᱚᱱᱠᱟ ᱢᱟ ᱫᱤᱠᱩ ᱞᱮᱠᱟ ᱢᱟ ᱵᱟᱵᱚᱱ ᱵᱟᱲᱟᱭ ᱠᱟᱱᱟ ᱯᱟᱭᱥᱟ ᱠᱟᱹᱢᱤ ᱢᱟ, ᱩᱱᱠᱩ ᱢᱟ ᱠᱷᱟᱹᱞᱤ ᱫᱩᱲᱩᱵ ᱠᱟᱛᱮ ᱜᱮ ᱦᱩᱭᱩᱜ ᱠᱟᱱ ᱛᱟᱠᱚᱣᱟ᱾ ᱟᱨ ᱟᱵᱚ ᱫᱚ ᱚᱱᱠᱟ ᱠᱷᱟᱴᱟᱣ ᱵᱟᱝᱠᱷᱟᱡ ᱵᱟᱝ ᱦᱩᱭᱩᱜ ᱠᱟᱱ ᱛᱟᱵᱚᱱᱟ᱾ ᱟᱫᱚ ᱚᱱᱟᱛᱮ ᱢᱮᱱᱫᱟ ᱵᱟᱝ, ᱚᱱᱟ ᱠᱚᱜᱮ ᱞᱟᱹᱭ ᱠᱟᱛᱮ ᱟᱢ ᱦᱚᱸ ᱱᱚᱢᱵᱚᱨ ᱮᱢᱟᱣᱟᱹᱧ ᱢᱮ ᱟᱨ ᱤᱧ ᱦᱚᱸ ᱚᱱᱮ ᱫᱮᱡ ᱜᱚᱫ ᱠᱚᱣᱟᱹᱧ ᱢᱮᱱᱛᱮ ᱪᱟᱞᱟᱜ ᱟᱹᱧ᱾ ᱟᱨ ᱚᱠᱟ ᱞᱟᱝ ᱢᱮᱱ ᱠᱟᱜ ᱚᱱᱟ ᱫᱚ ᱮᱱᱛᱮᱫ ᱚᱱᱛᱮ ᱦᱚᱸᱧ ᱠᱩᱞᱤ ᱵᱟᱲᱟ ᱠᱚᱣᱟ ᱟᱨ ᱦᱩᱭ ᱞᱮᱱᱠᱷᱟᱱ ᱟᱢ ᱦᱚᱸᱧ ᱯᱷᱳᱱ ᱟᱢᱟ ᱟᱨ ᱤᱧ ᱟᱹᱜᱩ ᱫᱟᱲᱮᱭᱟᱠᱚᱣᱟ᱾ ᱟᱨ ᱤᱧ ᱪᱟᱞᱟᱣ ᱛᱤᱭᱳᱜ ᱠᱟᱛᱮᱧ ᱦᱮᱡ ᱨᱩᱣᱟᱹᱲ ᱫᱟᱲᱮᱭᱟᱜᱼᱟ᱾ ᱟᱨ ᱱᱚᱛᱮ ᱨᱮ ᱠᱟᱹᱢᱤ ᱢᱮᱱᱟᱜᱼᱟ, ᱱᱚᱛᱮ ᱨᱮ ᱟᱨᱦᱚᱸ ᱠᱟᱹᱢᱤᱭᱟᱹᱧ᱾ ᱚᱱᱛᱮ ᱨᱮ ᱵᱟᱝ ᱧᱟᱢᱚᱜ ᱠᱷᱟᱡ ᱟᱨ ᱚᱱᱛᱮ ᱨᱮ ᱧᱟᱢᱚᱜ ᱠᱷᱟᱡ ᱫᱚ ᱚᱱᱛᱮ ᱨᱮᱜᱮ ᱠᱤᱨᱤᱧ ᱦᱟᱛᱟᱣ ᱫᱟᱲᱮᱭᱟᱜᱼᱟ᱾ ᱛᱚ ᱴᱷᱤᱠ ᱜᱮᱭᱟ, ᱥᱟᱱᱟᱢ ᱥᱟᱱᱛᱟᱲ ᱵᱚᱭᱦᱟ ᱠᱚ ᱟᱵᱚ ᱴᱷᱮᱱ ᱱᱤᱭᱟᱹᱜᱮ ᱱᱮᱦᱚᱨ ᱛᱟᱦᱮᱱᱟ ᱡᱮ ᱱᱚᱝᱠᱟ ᱟᱨ ᱦᱚᱲ ᱠᱚ ᱧᱟᱢᱚᱜᱼᱟ, ᱮᱱᱠᱷᱟᱱ ᱩᱱᱠᱩ ᱦᱚᱸ ᱱᱤᱝᱠᱟᱹ ᱜᱮ ᱜᱚᱲᱚ ᱯᱮ ᱮᱢᱟ ᱠᱚ ᱛᱟᱵᱚᱱᱟ᱾ ᱟᱨ ᱤᱱᱠᱟᱹ ᱜᱮ ᱠᱤᱪᱷᱩ ᱫᱤᱱ ᱯᱮ ᱫᱚᱦᱚ ᱫᱟᱲᱮᱭᱟᱠᱚ ᱠᱷᱟᱡ ᱫᱚᱦᱚ ᱠᱚᱯᱮ, ᱟᱨ ᱵᱟᱝᱠᱷᱟᱱ ᱫᱚ ᱱᱟᱯᱟᱭ ᱛᱮ ᱟᱠᱚᱣᱟᱜ ᱫᱤᱥᱚᱢ ᱛᱮ ᱵᱷᱮᱡᱟ ᱠᱟᱠᱚ ᱛᱟᱯᱮ᱾ ᱢᱟ ᱮᱱᱠᱷᱟᱱ ᱡᱚᱦᱟᱨ᱾ ᱟᱹᱰᱤ ᱢᱚᱡᱽ, ᱡᱚᱦᱟᱨ᱾ ᱟᱨ ᱩᱱᱤᱢ ᱪᱟᱞᱟᱣ ᱞᱮᱱᱟ, ᱩᱱᱤ ᱱᱮᱛᱟ ᱴᱷᱮᱡ ᱪᱮᱫ ᱮ ᱢᱮᱛᱟᱜ ᱢᱮᱭᱟ? ᱩᱱᱤ ᱢᱟ ᱟᱢ ᱵᱟᱵᱟ ᱜᱮ ᱟᱨᱦᱚᱸ ᱢᱮᱱᱮᱫ ᱠᱟᱱ ᱢᱟ ᱟᱢ ᱜᱮ ᱯᱚᱭᱥᱟ ᱮᱢᱟᱭ ᱢᱮ, ᱟᱢ ᱴᱷᱮᱡ ᱜᱮ᱾ ᱟᱨ? ᱚᱱᱠᱟᱭᱮᱫᱟᱭ᱾ ᱤᱱᱟᱹ ᱠᱷᱚᱡ ᱫᱚ ᱩᱱᱤ ᱫᱚ ᱪᱮᱫ ᱦᱚᱸ ᱵᱟᱝ, ᱪᱟᱞᱟᱣ ᱞᱮᱱᱟᱭ ᱱᱮᱛᱟ ᱠᱟᱱ ᱨᱮᱦᱚᱸᱭ ᱢᱮᱱ ᱠᱷᱟᱡ ᱫᱚ, ᱵᱟᱝ ᱫᱚ ᱪᱟᱭᱮ ᱧᱩ ᱦᱚᱪᱚ ᱞᱮᱫᱮᱭᱟ, ᱵᱟᱝ ᱫᱚ ᱛᱷᱟᱢᱟᱠᱩᱨ ᱡᱚᱢ ᱵᱟᱲᱟᱭ ᱛᱷᱟᱢᱟᱠᱩᱨᱮ ᱮᱢᱟᱣᱟᱫᱮᱭᱟ, ᱵᱟᱝ ᱫᱚ ᱪᱮᱫ ᱦᱚᱸ ᱵᱟᱝ᱾ ᱪᱮᱫ ᱦᱚᱸ ᱵᱟᱝ᱾ ᱵᱟ, ᱚᱠᱚᱭᱴᱟᱜ ᱜᱮ ᱜᱤᱫᱽᱨᱟᱹ ᱫᱟᱠᱟ ᱠᱚ ᱡᱚᱢ ᱠᱟᱱ ᱛᱟᱦᱮᱸ, ᱚᱱᱟ ᱠᱩᱨᱪᱤ ᱠᱚ ᱩᱰᱩᱠ ᱠᱮᱫᱟ, ᱚᱸᱰᱮ ᱠᱷᱚᱡ ᱦᱟᱱᱛᱮ ᱠᱩᱞᱦᱤ ᱥᱮᱫ ᱦᱚᱦᱚᱣᱟᱫ ᱞᱤᱧᱟᱹ᱾ ᱛᱚ ᱧᱟᱢ ᱞᱮᱫᱮᱭᱟᱞᱮ ᱱᱩᱭ ᱦᱚᱲ, ᱪᱟᱞᱟᱜ ᱠᱟᱱᱟᱭ, ᱵᱷᱮᱡᱟ ᱠᱟᱭ ᱠᱟᱱᱟᱞᱮ᱾ ᱪᱟᱞᱟᱜ ᱯᱚᱨᱮ ᱞᱟᱹᱭᱟᱭ ᱟᱡ ᱜᱮ ᱦᱟᱸᱜ, ᱥᱮᱴᱮᱨ ᱞᱮᱠᱷᱟᱡ ᱮ᱾ ᱦᱮᱸ, ᱯᱷᱳᱱ ᱟᱹᱧ ᱦᱟᱸᱜ ᱮᱴᱟᱜ ᱵᱳᱠᱟᱨᱳ ᱠᱷᱚᱱ ᱞᱮ ᱵᱷᱮᱡᱟ ᱠᱟᱭ ᱠᱟᱱᱟ, ᱦᱮᱸ ᱥᱮ? ᱵᱳᱠᱟᱨᱳ ᱨᱮᱱᱟᱜ ᱵᱟᱥ ᱥᱴᱮᱱᱰ ᱞᱮ ᱫᱮᱡ ᱠᱟᱭ ᱠᱟᱱᱟ᱾ ᱱᱚᱰᱮ᱾ ᱵᱳᱠᱟᱨᱳ ᱴᱩ ᱪᱮᱫ? ᱵᱷᱟᱜᱚᱞᱯᱩᱨ, ᱦᱮᱸ ᱥᱮ? ᱦᱮᱸ, ᱚᱱᱟ ᱠᱟᱱ ᱜᱮᱭᱟ᱾ ᱫᱩᱢᱠᱟᱹ ᱡᱮᱞᱟ ᱨᱤᱱᱤᱡ ᱠᱟᱱᱟᱭ᱾ ᱫᱩᱢᱠᱟᱹ ᱡᱮᱞᱟ ᱨᱤᱱᱤᱡ ᱠᱟᱱᱟᱭ ᱟᱨ ᱥᱨᱤ ᱦᱟᱨᱤ ᱴᱨᱟᱵᱷᱮᱞᱥ ᱨᱮ ᱫᱮᱡ ᱠᱟᱫᱮᱭᱟᱞᱮ, ᱚᱱᱟ ᱛᱮᱜᱮ ᱟᱠᱚ ᱚᱲᱟᱜ ᱛᱮ ᱥᱮᱴᱮᱨᱚᱜᱼᱟ᱾ ᱵᱟᱹᱭᱩᱜ ᱠᱟᱱᱟ, ᱪᱮᱫ ᱮᱢ ᱵᱟᱲᱟᱭᱟ? ᱚᱠᱚᱭ? ᱱᱚᱜᱼᱚ ᱴᱩᱨᱠᱤ᱾